ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱜᱳᱨᱟᱪᱟᱸᱫᱽ ᱴᱩᱰᱩᱣᱟᱜ ᱡᱤᱭᱚᱱ ᱪᱚᱨᱤᱛ ᱥᱮ ᱩᱱᱤᱭᱟᱜ ᱠᱟᱹᱢᱤ ᱦᱚᱨᱟ ᱠᱚ᱾ ᱛᱟᱦᱚᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱜᱳᱨᱟᱪᱟᱸᱫᱽ ᱴᱩᱰᱩ ᱟᱨ ᱩᱱᱤᱭᱟᱜ ᱠᱟᱹᱢᱤ ᱦᱚᱨᱟ ᱠᱚ ᱵᱤᱪᱷᱱᱟᱹᱣ ᱛᱮ ᱚᱞ ᱢᱮ᱾ ᱛᱮᱞᱟ, 2000 ᱥᱚᱛᱚᱠ ᱨᱮ ᱚᱯᱮᱞ ᱟᱠᱟᱱ ᱧᱩᱛᱩᱢᱟᱱ ᱥᱟᱱᱛᱟᱲᱤ ᱚᱱᱚᱞᱤᱭᱟᱹ ᱠᱚ ᱢᱩᱫᱽᱨᱮ ᱜᱳᱨᱟᱪᱟᱸᱫᱽ ᱴᱩᱰᱩ ᱢᱤᱫ ᱧᱩᱛᱩᱢᱟᱱᱤᱡ ᱚᱱᱚᱞᱤᱭᱟᱹ᱾ ᱩᱱᱤ ᱫᱚ ᱥᱟᱱᱛᱟᱲᱤ ᱥᱟᱶᱦᱮᱫ ᱨᱮ ᱚᱱᱚᱬᱦᱤᱭᱟᱹ, ᱚᱱᱚᱞᱤᱭᱟᱹ ᱢᱮᱱᱛᱮ ᱜᱮ ᱵᱮᱥᱤ ᱩᱨᱩᱢᱚᱜᱼᱟ᱾ ᱟᱨ ᱧᱩᱛᱩᱢ ᱥᱮᱫ ᱛᱮᱫᱚ ᱜᱳᱨᱟᱪᱟᱸᱫᱽ ᱴᱩᱰᱩ ᱞᱟᱹᱭᱛᱮ ᱰᱷᱮᱨᱮ ᱩᱨᱩᱢᱚᱜᱼᱟ᱾ ᱩᱱᱤ ᱫᱚ ᱱᱮᱛᱟᱨᱟᱜ ᱡᱷᱟᱲᱠᱷᱚᱸᱰ ᱯᱚᱱᱚᱛ ᱨᱮᱱᱟᱜ ᱯᱟᱠᱩᱲᱤᱭᱟᱹ ᱛᱷᱟᱱᱟ ᱰᱷᱚᱞᱠᱟᱴᱟ ᱥᱟᱞᱜᱟᱯᱟᱲᱟ ᱟᱛᱳ ᱨᱮ 1918 ᱥᱟᱞ ᱨᱮᱭᱟᱜ 15 ᱡᱩᱞᱟᱭ ᱨᱮ ᱡᱟᱱᱟᱢ ᱞᱮᱱᱟᱭ᱾ ᱟᱯᱟᱛ ᱫᱚ ᱞᱚᱠᱠᱷᱚᱱ ᱴᱩᱰᱩ ᱟᱨ ᱟᱭᱳ ᱫᱚ ᱨᱟᱱᱤ ᱴᱩᱰᱩ᱾ ᱡᱤ.ᱥᱤ. ᱴᱩᱰᱩᱣᱟᱜ ᱚᱞᱚᱜ ᱡᱤᱭᱚᱱ ᱮᱦᱚᱵ ᱞᱮᱱᱟ ᱠᱚᱭᱨᱟᱵᱚᱱᱤ ᱢᱤᱥᱚᱱ ᱥᱠᱩᱞ ᱠᱷᱚᱱᱟᱜ᱾ ᱚᱸᱰᱮ ᱢᱤᱰᱤᱞ ᱯᱟᱥ ᱠᱟᱛᱮ ᱞᱟᱯᱷᱟᱝ ᱥᱮᱪᱮᱫ ᱞᱟᱹᱜᱤᱫ ᱢᱤᱥᱚᱱᱟᱨᱤ ᱠᱚ ᱩᱱᱤ ᱦᱟᱡᱟᱨᱤᱵᱟᱜᱽ ᱥᱮᱱᱴ ᱠᱚᱞᱚᱢᱵᱟᱥ ᱥᱠᱩᱞ ᱨᱮᱠᱚ ᱵᱷᱚᱨᱛᱤ ᱞᱮᱫᱮᱭᱟ᱾ 1937 ᱥᱟᱞ ᱨᱮ ᱢᱮᱴᱨᱤᱠᱩᱞᱮᱥᱚᱱ ᱯᱟᱥ ᱠᱮᱫ ᱞᱮᱨᱮ ᱢᱟᱪᱮᱫ ᱠᱟᱹᱢᱤ ᱨᱮ ᱵᱚᱦᱟᱞ ᱞᱮᱱᱟ᱾ 1938 ᱥᱟᱞ ᱨᱮ ᱢᱟᱪᱮᱫ ᱠᱟᱹᱢᱤ ᱵᱟᱹᱜᱤ ᱠᱟᱛᱮ ᱦᱟᱡᱟᱨᱤᱵᱟᱜᱽ ᱠᱚᱞᱮᱡᱽ ᱨᱮ ᱵᱷᱚᱨᱛᱤ ᱞᱮᱱᱟᱭ᱾ ᱵᱤ.ᱮ. ᱯᱟᱥ ᱠᱟᱛᱮ ᱟᱨᱦᱚᱸ ᱠᱚᱭᱨᱟᱵᱚᱱᱤ ᱥᱟᱱᱛᱟᱞᱤ ᱦᱟᱭ ᱥᱠᱩᱞ ᱨᱮ ᱢᱟᱪᱮᱫ ᱞᱮᱠᱟᱛᱮ ᱵᱚᱦᱟᱞ ᱮᱱᱟ᱾ ᱟᱵᱟᱨ 1941 ᱥᱟᱞ ᱨᱮ ᱴᱤᱪᱟᱨᱥ ᱴᱨᱮᱱᱤᱝ ᱞᱟᱹᱜᱤᱫ ᱵᱷᱟᱜᱚᱞᱯᱩᱨ ᱨᱮ ᱥᱮᱱ ᱮᱱᱟᱭ ᱟᱨ 1980 ᱥᱚᱨᱠᱟᱨᱤ ᱞᱮᱠᱟᱛᱮ ᱢᱟᱪᱮᱫ ᱨᱮ ᱵᱚᱦᱟᱞ ᱞᱮᱱᱟ ᱟᱨ 1980 ᱠᱷᱚᱱ 1992 ᱥᱟᱞ ᱦᱟᱹᱵᱤᱡ ᱯᱨᱚᱫᱷᱟᱱ ᱢᱟᱪᱮᱫ ᱞᱮᱠᱟᱛᱮ ᱵᱚᱦᱟᱞ ᱮ ᱛᱟᱦᱮᱸ ᱠᱟᱱᱟ᱾ ᱤᱱᱟᱹ ᱛᱟᱭᱚᱢ ᱡᱤ.ᱥᱤ. ᱴᱩᱰᱩ 1949 ᱥᱟᱞ ᱨᱮ ᱠᱚᱭᱨᱟᱵᱚᱱᱤ ᱨᱮ ᱥᱟᱱᱛᱟᱞᱤ ᱠᱷᱨᱤᱥᱴᱤᱭᱟᱱ ᱠᱚᱞᱮᱡᱽ ᱮ ᱥᱛᱷᱟᱯᱚᱱ ᱞᱮᱫᱼᱟ᱾ ᱚᱸᱰᱮ ᱜᱮ ᱯᱨᱤᱱᱥᱤᱯᱟᱞ ᱟᱨ ᱥᱩᱛᱨᱮᱛ ᱞᱮᱠᱟᱛᱮ ᱟᱹᱰᱤ ᱫᱤᱱᱮ ᱠᱟᱹᱢᱤ ᱞᱮᱫᱟ᱾ ᱢᱤᱫ ᱡᱚᱠᱷᱮᱡ ᱜᱳᱨᱟᱪᱟᱸᱫᱽ ᱴᱩᱰᱩ ᱫᱩᱢᱠᱟᱹ ᱟᱨ ᱠᱚᱭᱨᱟᱵᱚᱱᱤ ᱦᱮᱡ ᱞᱮᱱ ᱢᱤᱥᱚᱱᱟᱨᱤ ᱠᱚᱭ ᱥᱟᱱᱛᱟᱲᱤ ᱯᱟᱹᱨᱥᱤ ᱥᱮᱬᱟ ᱟᱫ ᱠᱚ ᱛᱟᱦᱮᱸ ᱟᱨ ᱩᱱᱠᱩᱣᱟᱜ ᱜᱚᱲᱚ ᱛᱮ ᱡᱤ.ᱥᱤ. ᱴᱩᱰᱩ ᱫᱚ ᱟᱢᱮᱨᱤᱠᱟ, ᱱᱚᱨᱣᱮ, ᱰᱮᱱᱢᱟᱨᱠ ᱮᱢᱟᱱ ᱫᱤᱥᱚᱢ ᱛᱮᱭ ᱫᱟᱬᱟ ᱞᱮᱫᱟ᱾ ᱜᱳᱨᱟᱪᱟᱸᱫᱽ ᱴᱩᱰᱩᱣᱟᱜ ᱟᱹᱰᱤ ᱞᱮᱠᱟᱱ ᱜᱩᱱ ᱛᱟᱦᱮᱸ ᱠᱟᱱ ᱛᱟᱭᱟ, ᱡᱮᱞᱮᱠᱟ ᱥᱠᱩᱞ ᱨᱮ ᱠᱷᱮᱞᱳᱸᱰ, ᱯᱟᱹᱴᱷᱩᱣᱟᱹ ᱟᱵᱟᱥ ᱠᱚᱭ ᱪᱟᱪᱞᱟᱣ ᱛᱟᱦᱮᱸ, ᱵᱷᱟᱜᱮ ᱠᱷᱮᱞᱳᱸᱰ ᱥᱮᱨᱮᱧ ᱵᱟᱲᱟᱭ ᱛᱟᱦᱮᱸ, ᱡᱩᱣᱟᱹᱱ ᱚᱠᱛᱚ ᱨᱮ ᱦᱟᱹᱠᱩ ᱥᱟᱵ, ᱫᱤᱥᱚᱢ ᱫᱟᱬᱟᱱ, ᱯᱟᱹᱴᱷᱩᱣᱟᱹ ᱯᱷᱳᱴᱳᱜᱨᱟᱯᱷᱤ, ᱯᱟᱭᱨᱟ ᱮᱢᱟᱱ ᱠᱚ ᱵᱷᱟᱜᱮᱭ ᱫᱟᱲᱮᱭᱟᱜ ᱛᱟᱦᱮᱸ᱾ ᱜᱳᱨᱟᱪᱟᱸᱫᱽ ᱴᱩᱰᱩ ᱚᱱᱚᱬᱦᱮ ᱚᱞ ᱨᱮ ᱩᱫᱽᱜᱟᱹᱣ ᱮ ᱧᱟᱢ ᱞᱮᱫᱟ ᱩᱱ ᱡᱚᱦᱚᱜ ᱡᱚᱠᱷᱚᱱ ᱩᱱᱤ ᱢᱟᱨᱮ ᱥᱮᱨᱮᱧ, ᱵᱟᱯᱞᱟ, ᱵᱷᱟᱸᱰᱟᱱ, ᱪᱷᱟᱹᱴᱭᱟᱹᱨ ᱮᱢᱟᱱ ᱛᱮᱱᱟᱜ ᱯᱚᱨᱚᱵᱽ ᱠᱚᱨᱮ ᱥᱮᱴᱮᱨ ᱠᱟᱛᱮ ᱥᱮᱨᱮᱧ ᱛᱩᱢᱟᱹᱞ ᱛᱟᱦᱮᱸ᱾ ᱤᱱᱟᱹ ᱛᱟᱭᱚᱢ ᱩᱱᱤ ᱚᱱᱚᱞ ᱚᱞ ᱮ ᱮᱛᱚᱦᱚᱵ ᱞᱮᱫᱟ᱾ ᱤᱱᱟᱹ ᱵᱮᱜᱚᱨ ᱩᱱᱤ ᱵᱤᱨᱫᱟᱹᱜᱟᱲ ᱨᱮ ᱩᱫᱩᱜ ᱞᱟᱹᱜᱤᱫ ᱠᱟᱹᱴᱤᱡ ᱜᱟᱭᱟᱱ ᱦᱚᱸᱭ ᱚᱞ ᱞᱮᱫᱟ᱾ ᱚᱱᱟ ᱠᱚ ᱵᱟᱹᱭ ᱵᱟᱹᱭ ᱛᱮ ᱥᱟᱱᱛᱟᱲᱤ ᱯᱟᱹᱨᱥᱤ ᱪᱮᱛᱟᱱ ᱜᱟᱹᱦᱤᱨ ᱫᱩᱞᱟᱹᱲ ᱥᱤᱨᱡᱟᱹ ᱟᱫᱮ ᱛᱟᱦᱮᱸᱫ ᱟᱨ ᱥᱟᱱᱛᱟᱲᱤ ᱯᱟᱹᱨᱥᱤ ᱟᱨ ᱡᱟᱹᱛᱟᱜ ᱱᱟᱪᱟᱨ ᱦᱟᱞᱚᱛ ᱥᱟᱦᱟ ᱞᱟᱹᱜᱤᱫ ᱡᱮᱣᱮᱫ ᱵᱷᱳᱨᱮ ᱠᱟᱹᱢᱤ ᱤᱫᱤ ᱟᱠᱟᱫᱟ᱾ ᱜᱳᱨᱟᱪᱟᱸᱫᱽ ᱴᱩᱰᱩᱣᱟᱜ ᱥᱟᱶᱦᱮᱫ ᱡᱤᱭᱚᱱ ᱮᱛᱚᱦᱚᱵ ᱞᱮᱱᱟ ᱯᱮᱲᱟ ᱦᱚᱲ ᱯᱟᱛᱷᱟᱢ ᱨᱮ ᱚᱞ ᱛᱟᱞᱟᱛᱮ᱾ ᱤᱱᱟᱹ ᱛᱟᱭᱚᱢ ᱧᱩᱛᱩᱢᱟᱱ ᱚᱱᱚᱞᱤᱭᱟᱹ ᱢᱮᱱᱛᱮᱭ ᱛᱤᱸᱜᱩ ᱴᱟᱨᱦᱟᱣ ᱞᱮᱱᱟ᱾ ᱩᱱ ᱡᱚᱦᱚᱜ ᱥᱟᱱᱛᱟᱲᱤ ᱪᱤᱠᱤ ᱵᱟᱝ ᱛᱟᱦᱮᱸ ᱠᱟᱱ ᱠᱷᱟᱹᱛᱤᱨ ᱨᱳᱢᱟᱱ ᱟᱠᱷᱚᱨ ᱛᱮᱜᱮ ᱥᱟᱱᱛᱟᱲᱤ ᱥᱟᱶᱦᱮᱫ ᱪᱟᱨᱪᱟᱜ ᱛᱟᱦᱮᱸᱫ᱾ ᱢᱮᱱᱠᱷᱟᱱ 1947 ᱥᱟᱞ ᱨᱮ ᱦᱚᱲ ᱥᱚᱢᱵᱟᱫ ᱯᱟᱛᱷᱟᱢ ᱩᱪᱷᱟᱹᱱ ᱮᱦᱚᱵ ᱞᱮᱱᱠᱷᱟᱱ ᱫᱮᱵᱽᱱᱟᱜᱚᱨᱤ ᱛᱮ ᱥᱟᱶᱦᱮᱫ ᱪᱟᱨᱪᱟᱣ ᱮᱛᱚᱦᱚᱵ ᱠᱮᱫᱟ ᱟᱨ ᱚᱱᱚᱬᱦᱮ ᱚᱞ ᱨᱮ ᱞᱟᱯᱷᱟᱝ ᱨᱮᱭ ᱥᱮᱴᱮᱨ ᱞᱮᱱᱟ᱾ 1950 ᱥᱟᱞ ᱛᱟᱭᱚᱢ ᱟᱡᱟᱜ ᱧᱩᱛᱩᱢᱟᱱ ᱚᱱᱚᱬᱦᱮ ᱯᱩᱛᱷᱤ ᱪᱟᱸᱫᱽ ᱢᱟᱞᱟ ᱟᱨ ᱟᱹᱰᱤ ᱟᱛᱷᱟᱢ ᱥᱠᱩᱞ ᱠᱚᱞᱮᱡᱽ ᱨᱮ ᱯᱟᱲᱦᱟᱣ ᱮᱦᱚᱵ ᱞᱮᱱᱟ᱾ ᱜᱳᱨᱟᱪᱟᱸᱫᱽ ᱴᱩᱰᱩᱣᱟᱜ ᱜᱟᱭᱟᱱ ᱦᱚᱸᱭ ᱚᱞ ᱞᱮᱫᱟ, ᱛᱚᱞ ᱤᱱᱫᱽᱨᱟ, ᱡᱳᱥᱮᱯᱷ ᱤᱥᱨᱟᱭᱮᱞ, ᱰᱮᱵᱷᱤᱰ ᱟᱨ ᱜᱚᱞᱤᱭᱟᱛ, ᱰᱤᱞᱟᱱ ᱰᱮᱱᱤᱭᱮᱞ ᱮᱢᱟᱱ ᱛᱮᱱᱟᱜ᱾ ᱵᱟᱰᱟᱭ ᱟᱠᱟᱱᱟ, ᱱᱚᱣᱟ ᱠᱚᱫᱚ ᱯᱩᱛᱷᱤ ᱞᱮᱠᱟᱛᱮ ᱫᱚ ᱵᱟᱝ ᱩᱪᱷᱟᱹᱱ ᱟᱠᱟᱱᱟ, ᱛᱚᱵᱮ ᱱᱚᱣᱟ ᱜᱟᱭᱟᱱ ᱠᱚᱫᱚ ᱢᱤᱥᱚᱱᱟᱨᱤ ᱥᱮ ᱫᱷᱚᱨᱚᱢ ᱞᱟᱹᱭᱛᱮ ᱚᱞ᱾ ᱱᱤᱭᱟᱹ ᱠᱚ ᱪᱷᱟᱰᱟ ᱢᱤᱫ ᱯᱟᱹᱨᱥᱤ ᱠᱷᱚᱱ ᱟᱨ ᱢᱤᱫ ᱯᱟᱹᱨᱥᱤ ᱛᱮ ᱚᱞ ᱩᱪᱷᱟᱹᱱ ᱦᱚᱸᱭ ᱠᱟᱹᱢᱤ ᱟᱠᱟᱫ ᱜᱮᱭᱟ᱾ ᱜᱳᱨᱟᱪᱟᱸᱫᱽ ᱴᱩᱰᱩ ᱫᱚ ᱠᱷᱟᱹᱞᱤ ᱟᱠᱟᱫ ᱜᱮᱭᱟᱭ᱾ ᱜᱳᱨᱟᱪᱟᱸᱫᱽ ᱥᱟᱶᱛᱟ ᱥᱩᱥᱟᱹᱨᱤᱭᱟᱹ ᱦᱚᱸᱭ ᱛᱟᱦᱮᱸ ᱠᱟᱱᱟ᱾ ᱵᱟᱰᱟᱭ ᱟᱠᱟᱱᱟ, ᱡᱤ ᱥᱤ ᱴᱩᱰᱩ ᱫᱚ ᱠᱷᱮᱞᱳᱰᱤᱭᱟᱹ ᱥᱮᱨᱮᱧ ᱨᱩᱥᱤᱠᱟ ᱦᱚᱸᱭ ᱛᱟᱦᱮᱸ ᱠᱟᱱᱟ᱾ ᱵᱷᱟᱜᱮ ᱛᱤᱨᱭᱳ ᱦᱚᱸᱭ ᱚᱨᱚᱝ ᱫᱟᱲᱮᱭᱟᱜ ᱛᱟᱦᱮᱸᱫ᱾ ᱩᱱ ᱫᱚ ᱟᱹᱭᱩᱨᱤᱡ ᱦᱚᱯᱚᱱ ᱧᱩᱛᱩᱢᱟᱱ ᱥᱤᱱᱮᱢᱟ ᱜᱟᱭᱟᱱ ᱦᱚᱸᱭ ᱚᱞ ᱞᱮᱫᱟ᱾ ᱱᱟᱱᱟ ᱦᱩᱱᱟᱹᱨ ᱠᱟᱹᱢᱤ ᱛᱟᱞᱟ ᱛᱮᱜᱮ 2003 ᱥᱟᱞ ᱨᱮᱱᱟᱜ 24ᱥᱮ ᱢᱟᱨᱪ ᱦᱤᱞᱳᱜ ᱮ ᱵᱚᱸᱜᱟ ᱛᱟᱞᱟᱭᱮᱱᱟ᱾ ᱡᱤ ᱥᱤ ᱴᱩᱰᱩᱣᱟᱜ ᱩᱪᱷᱟᱹᱱ ᱟᱠᱟᱱ ᱯᱩᱛᱷᱤ ᱠᱚ, ᱟᱭᱟᱜ ᱡᱤᱭᱚᱱ ᱨᱮ ᱩᱪᱷᱟᱹᱱ ᱟᱠᱟᱱ ᱯᱩᱛᱷᱤ ᱠᱚᱫᱚ ᱦᱩᱭᱩᱜ ᱠᱟᱱᱟ, ᱯᱳᱭᱞᱳ ᱫᱚ ᱪᱟᱸᱫᱽ ᱢᱟᱞᱟ ᱚᱱᱚᱬᱦᱮ ᱯᱩᱛᱷᱤ᱾ ᱱᱚᱣᱟ ᱚᱱᱚᱬᱦᱮ ᱯᱩᱛᱷᱤ ᱫᱚ 1957 ᱥᱟᱞ ᱨᱮ ᱨᱳᱢᱟᱱ ᱟᱠᱷᱚᱨ ᱛᱮ ᱩᱪᱷᱟᱹᱱ ᱥᱚᱫᱚᱨ ᱞᱮᱱᱟ᱾ ᱫᱚᱥᱟᱨ ᱫᱚ ᱢᱤᱫᱴᱮᱱ ᱠᱩᱲᱤᱧ ᱫᱩᱞᱟᱹᱲ ᱞᱮᱫᱮᱭᱟ᱾ ᱱᱚᱣᱟ ᱚᱱᱚᱞ ᱯᱩᱛᱷᱤ ᱫᱚ ᱢᱤᱫᱴᱟᱝ ᱤᱝᱨᱮᱡᱤ ᱱᱚᱵᱮᱞ ᱨᱮᱱᱟᱜ ᱥᱟᱱᱛᱟᱲᱤ ᱯᱟᱹᱨᱥᱤ ᱛᱮ ᱚᱞ ᱩᱪᱟᱹᱲ ᱯᱩᱛᱷᱤ᱾ ᱱᱚᱣᱟ ᱫᱚ ᱩᱪᱷᱟᱹᱱ ᱥᱚᱫᱚᱨ ᱞᱮᱱᱟ 1969 ᱥᱟᱞ ᱨᱮ᱾ ᱵᱟᱠᱷᱨᱟ ᱧᱩᱛᱩᱢᱟᱱ ᱚᱱᱚᱬᱦᱮ ᱯᱩᱛᱷᱤ ᱫᱚ ᱵᱮᱱᱟᱜᱟᱲᱤᱭᱟ ᱢᱤᱥᱚᱱ ᱯᱨᱮᱥ ᱠᱷᱚᱱ 1986 ᱥᱟᱞ ᱨᱮ ᱩᱪᱷᱟᱹᱱ ᱥᱚᱫᱚᱨ ᱞᱮᱱᱟ᱾ ᱱᱚᱣᱟ ᱫᱚ ᱟᱭᱟᱜ ᱫᱚᱥᱟᱨ ᱚᱱᱚᱬᱦᱮ ᱯᱩᱛᱷᱤ᱾ ᱴᱩᱰᱩ ᱫᱤᱞᱜᱤᱨᱤᱭᱟᱹ ᱥᱤᱠᱟᱹᱨᱤᱭᱟᱹ ᱧᱩᱛᱩᱢᱟᱱ ᱢᱤᱫᱴᱟᱝ ᱠᱟᱹᱴᱤᱡ ᱠᱟᱹᱦᱱᱤ ᱯᱩᱛᱷᱤ ᱦᱚᱸᱭ ᱚᱞ ᱥᱚᱫᱚᱨ ᱞᱮᱫᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱞᱮᱠᱟ ᱫᱚ ᱥᱟᱹᱜᱩᱱ ᱡᱚᱦᱟᱨ᱾